ᱜᱟᱛᱮ ᱠᱚ, ᱛᱚ ᱵᱷᱤᱰᱤᱭᱳ ᱠᱞᱤᱯ ᱡᱟᱦᱟᱸ ᱯᱩᱨᱟᱹ ᱵᱷᱟᱭᱨᱟᱞᱚᱜ ᱠᱟᱱᱟ, ᱯᱩᱨᱟᱹ ᱯᱟᱥᱱᱟᱜ ᱠᱟᱱᱟ, ᱱᱚᱣᱟ ᱵᱷᱤᱰᱤᱭᱳ ᱠᱞᱤᱯ ᱧᱮᱞᱛᱮ ᱟᱹᱰᱤ ᱫᱩᱠ ᱤᱧ ᱟᱹᱭᱠᱟᱹᱣ ᱠᱮᱫᱟ, ᱟᱹᱰᱤ ᱵᱷᱟᱵᱽᱱᱟᱧ ᱟᱹᱭᱠᱟᱹᱣ ᱠᱮᱫᱟ᱾ ᱡᱟᱦᱟᱸ ᱵᱷᱤᱰᱤᱭᱳ ᱠᱞᱤᱯ ᱱᱚᱝᱠᱟᱱᱟᱜ ᱠᱚ ᱥᱚᱫᱚᱨ ᱠᱟᱫᱟ, ᱱᱚᱝᱠᱟ ᱠᱟᱹᱢᱤ ᱠᱮᱫᱟ ᱱᱩᱭ ᱡᱟᱶᱟᱭ ᱠᱚᱲᱟ ᱦᱟᱸᱜ ᱱᱚᱣᱟ ᱵᱷᱤᱰᱤᱭᱳ ᱠᱞᱤᱯ ᱨᱮ, ᱟᱹᱰᱤ ᱠᱷᱟᱨᱟᱯ ᱠᱟᱹᱢᱤ ᱠᱮᱫᱟ᱾ ᱡᱟᱦᱟᱸᱭ ᱜᱮ ᱱᱚᱣᱟ ᱵᱷᱤᱰᱤᱭᱳ ᱧᱮᱞ ᱞᱮᱠᱷᱟᱱ ᱫᱩᱠ ᱟᱹᱭᱠᱟᱹᱣ ᱜᱮᱭᱟ, ᱡᱟᱦᱟᱸᱭ ᱠᱩᱲᱤ ᱦᱚᱯᱚᱱ ᱪᱮᱛᱟᱱ ᱨᱮ ᱡᱟᱦᱟᱸ ᱫᱟᱭᱟ ᱫᱩᱞᱟᱹᱲ ᱛᱟᱦᱮᱱ ᱛᱟᱭ ᱠᱷᱟᱱ᱾ ᱴᱷᱤᱠ ᱜᱮᱭᱟ, ᱱᱚᱣᱟ ᱟᱨ ᱢᱤᱫᱴᱤᱡ ᱵᱷᱤᱰᱤᱭᱳ ᱠᱞᱤᱯ, ᱱᱚᱣᱟ ᱨᱮ ᱯᱷᱩᱞ ᱵᱷᱤᱰᱤᱭᱳ ᱠᱞᱤᱯ ᱵᱚᱱ ᱧᱮᱞ ᱠᱟᱜ ᱜᱮ, ᱟᱫᱚ ᱵᱚᱱ ᱢᱤᱫ ᱫᱷᱟᱣ ᱵᱚᱱ ᱧᱮᱞ ᱠᱟᱜ ᱜᱮ, ᱟᱫᱚ ᱵᱚᱱ ᱜᱟᱞᱢᱟᱨᱟᱣᱟ᱾ ᱵᱷᱤᱰᱤᱭᱳ ᱵᱚᱱ ᱧᱮᱞ ᱮᱫᱟ, ᱡᱟᱦᱟᱸ ᱫᱚ ᱱᱚᱣᱟ ᱵᱷᱤᱰᱤᱭᱳ ᱥᱩᱨᱩᱜ ᱠᱟᱱᱟ, ᱱᱚᱰᱮ ᱵᱟᱹᱦᱩ ᱠᱩᱲᱤ ᱠᱚ ᱞᱟᱫᱮ ᱠᱟᱫᱮᱭᱟ, ᱩᱞ ᱫᱟᱜ ᱛᱮ ᱱᱚᱜᱼᱚᱭ ᱢᱚᱡᱽ ᱜᱮᱠᱤᱱ ᱪᱷᱤᱴᱠᱟᱹᱣ ᱡᱚᱝᱟᱜ ᱠᱟᱱᱟ, ᱵᱟᱹᱦᱩ ᱠᱩᱲᱤ ᱦᱚᱸᱭ ᱪᱷᱤᱴᱠᱟᱹᱣᱟᱭ ᱠᱟᱱᱟ, ᱡᱟᱢᱟᱭ ᱠᱚᱲᱟ ᱦᱚᱸᱭ ᱪᱷᱤᱴᱠᱟᱹᱣ ᱫᱮᱭᱟ᱾ ᱥᱟᱶᱛᱮ ᱱᱚᱰᱮ ᱢᱤᱫᱴᱮᱱ ᱵᱷᱤᱰᱤᱭᱳ ᱦᱚᱸᱠᱚ ᱨᱮᱠᱚᱨᱰ ᱮᱫᱟ, ᱱᱚᱣᱟ ᱢᱤᱫᱴᱮᱱ ᱢᱳᱵᱟᱭᱤᱞ ᱦᱚᱸ ᱧᱮᱞᱚᱜ ᱠᱟᱱᱟ, ᱱᱚᱰᱮ ᱠᱚ ᱨᱮᱠᱚᱨᱰ ᱮᱫᱟ᱾ ᱥᱟᱶᱛᱮ ᱱᱩᱭ ᱡᱟᱢᱟᱭ ᱠᱚᱲᱟ ᱵᱚᱱ ᱧᱮᱞᱮ ᱠᱟᱱᱟ, ᱛᱟᱨᱮᱱ ᱪᱮᱛᱟᱱ ᱨᱮᱠᱚ ᱜᱚᱜ ᱠᱟᱫᱮᱭᱟ, ᱵᱟᱹᱦᱩ ᱠᱩᱲᱤ ᱦᱚᱸᱠᱚ ᱛᱩᱞ ᱠᱟᱫᱮᱭᱟ, ᱫᱟᱹᱣᱲᱟᱹ ᱪᱮᱛᱟᱱ ᱨᱮ ᱢᱮᱱᱟᱭᱟ, ᱟᱨ ᱵᱟᱹᱦᱩ ᱠᱩᱲᱤ ᱢᱚᱡᱽ ᱜᱮ ᱱᱚᱰᱮ ᱴᱩᱴᱩᱨᱤ ᱯᱚᱴᱚᱢ ᱧᱚᱜ ᱮᱱᱟ᱾ ᱪᱮᱫᱟᱜ ᱡᱮ ᱱᱚᱣᱟ ᱫᱚ ᱥᱟᱹᱜᱟᱹᱭ ᱠᱟᱱᱟ, ᱟᱨ ᱱᱚᱣᱟ ᱥᱟᱹᱜᱟᱹᱭ ᱦᱤᱥᱟᱹᱵ ᱛᱮ ᱡᱟᱦᱟᱸᱭ ᱴᱩᱴᱩᱨᱤᱜ ᱠᱟᱱᱟ, ᱚᱱᱟ ᱫᱚ ᱞᱟᱹᱠᱛᱤ ᱠᱟᱱ ᱜᱮᱭᱟ᱾ ᱤᱥᱠᱮ ᱵᱟᱫ ᱱᱩᱭ ᱡᱟᱢᱟᱭ ᱠᱚᱲᱟ ᱱᱤᱛᱚᱜ ᱵᱚᱱ ᱧᱮᱞᱮ ᱠᱟᱱᱟ, ᱦᱟᱱᱮ ᱥᱤᱸᱫᱩᱨ ᱩᱰᱩᱠ ᱠᱮᱫᱟ, ᱥᱤᱸᱫᱩᱨ ᱩᱰᱩᱠ ᱠᱟᱛᱮ ᱥᱤᱸᱫᱩᱨ ᱨᱮᱱᱟᱜ ᱡᱟᱦᱟᱸ ᱱᱤᱭᱚᱢ ᱛᱟᱦᱮᱱᱟ, ᱛᱷᱚᱲᱟ ᱚᱛ ᱨᱮᱠᱚ ᱪᱩᱨᱩᱡᱟ, ᱡᱟᱦᱟᱸ ᱫᱚ ᱱᱩᱭ ᱦᱚᱸ ᱚᱱᱠᱟ ᱜᱮ ᱪᱩᱨᱩᱡ ᱮᱫᱟ᱾ ᱟᱨ ᱪᱩᱨᱩᱡ ᱠᱟᱛᱮ ᱦᱟᱸᱜ ᱱᱤᱛᱚᱜ ᱮ ᱥᱤᱸᱫᱩᱨᱟᱭ ᱞᱟᱹᱜᱤᱫ, ᱟᱨ ᱱᱚᱰᱮ ᱜᱮᱵᱚᱱ ᱧᱮᱞᱮᱭᱟ ᱦᱟᱸᱜ ᱱᱩᱭ ᱵᱟᱹᱦᱩ ᱠᱩᱲᱤ ᱥᱟᱶ ᱪᱮᱫ ᱞᱮᱠᱟᱭ ᱠᱟᱹᱢᱤᱭᱮᱫᱟ᱾ ᱱᱚᱜᱼᱚᱭ ᱵᱚᱱ ᱧᱮᱞ ᱠᱮᱫᱟ, ᱦᱟᱱᱮ ᱥᱤᱸᱫᱩᱨᱮ ᱥᱩᱨ ᱠᱮᱫᱟ, ᱛᱚ ᱚᱸᱰᱮ ᱵᱚᱱ ᱧᱮᱞᱮ ᱠᱟᱱᱟ ᱠᱤ ᱵᱚᱞᱮ ᱡᱟᱢᱟᱭ ᱠᱚᱲᱟ ᱠᱚ ᱞᱟᱹᱭᱟᱭ ᱠᱟᱱᱟ, "ᱴᱩᱴᱩᱨᱤ ᱚᱴᱟᱜ ᱛᱟᱭ ᱢᱮ, ᱴᱩᱴᱩᱨᱤ ᱚᱴᱟᱜ ᱛᱟᱭ ᱢᱮ", ᱢᱮᱱᱠᱷᱟᱱ ᱴᱩᱴᱩᱨᱤ ᱡᱚᱠᱷᱚᱱ ᱚᱴᱟᱜ ᱮ ᱢᱮᱱᱮᱫ ᱛᱟᱦᱮᱱᱟ, ᱩᱱ ᱡᱚᱠᱷᱚᱱ ᱜᱮ ᱛᱷᱟᱯᱟ ᱠᱮᱫᱮᱭᱟ, ᱟᱨ ᱟᱹᱰᱤ ᱡᱳᱨ ᱛᱮ ᱛᱷᱟᱯᱟ ᱠᱮᱫᱮᱭᱟ᱾ ᱵᱟᱹᱦᱩ ᱠᱩᱲᱤ ᱦᱚᱸ ᱵᱚᱛᱚᱨ ᱮᱱᱟ, ᱥᱤᱸᱫᱩᱨ ᱦᱚᱸ ᱦᱟᱸᱰᱮ ᱵᱚᱱ ᱧᱮᱞ ᱠᱮᱫᱟ ᱜᱤᱰᱤ ᱠᱮᱫᱟᱭ, ᱵᱟᱹᱦᱩ ᱠᱩᱲᱤ ᱚᱴᱟᱜ ᱠᱟᱛᱮ ᱦᱟᱱᱛᱮ ᱱᱟᱛᱮ ᱠᱚᱭᱚᱜ ᱮᱫᱟ, ᱟᱨ ᱵᱟᱹᱦᱩ ᱠᱩᱲᱤ ᱱᱚᱰᱮ ᱵᱚᱱ ᱧᱮᱞᱮ ᱠᱟᱱᱟ ᱟᱹᱰᱤ ᱡᱳᱨᱮ ᱩᱱᱤ ᱦᱚᱸᱭ ᱠᱚᱭᱚᱜ ᱟᱭ ᱠᱟᱱᱟ᱾ ᱴᱷᱤᱠ ᱜᱮᱭᱟ, ᱛᱚ ᱵᱷᱤᱰᱤᱭᱳ ᱠᱞᱤᱯ ᱵᱚᱱ ᱧᱮᱞ ᱮᱫᱟ, ᱟᱨ ᱵᱷᱤᱰᱤᱭᱳ ᱧᱮᱞ ᱛᱮ ᱟᱯᱮ ᱦᱚᱸ ᱫᱩᱠ ᱯᱮ ᱟᱹᱭᱠᱟᱹᱣ ᱮᱫᱟ ᱡᱟᱹᱱᱤᱡ᱾ ᱱᱚᱣᱟ ᱫᱩᱠ ᱨᱮ, ᱱᱚᱣᱟ ᱵᱷᱤᱰᱤᱭᱳ ᱠᱞᱤᱯ ᱨᱮ ᱱᱚᱝᱠᱟᱱᱟᱜ ᱡᱤᱱᱤᱥ ᱦᱩᱭ ᱠᱟᱱᱟ ᱡᱮ ᱡᱟᱶᱟᱭ ᱠᱚᱲᱟ ᱱᱩᱭ ᱢᱤᱫᱴᱮᱡ ᱠᱩᱲᱤ ᱛᱷᱟᱯᱟᱭ ᱠᱟᱱᱟ, ᱚᱱᱟ ᱱᱟᱣᱟ ᱵᱟᱹᱦᱩ ᱠᱩᱲᱤ᱾ ᱯᱟᱹᱦᱤᱞ ᱧᱮᱯᱮᱞ, ᱡᱟᱦᱟᱸ ᱫᱚ ᱴᱩᱴᱩᱨᱤ ᱥᱟᱶ ᱛᱟᱹᱠᱤᱱ ᱯᱟᱹᱦᱤᱞ ᱧᱮᱯᱮᱞ ᱨᱮ ᱛᱟᱦᱮᱸ ᱠᱟᱱ ᱛᱟᱹᱠᱤᱱᱟ, ᱚᱸᱰᱮ ᱛᱷᱟᱯᱟᱭ ᱠᱟᱱᱟ᱾ ᱪᱮᱫᱟᱜ ᱛᱷᱟᱯᱟᱭ ᱠᱟᱱᱟ? ᱚᱱᱟ ᱦᱚᱸ ᱴᱩᱴᱩᱨᱤ ᱵᱟᱭ ᱚᱴᱟᱜ ᱠᱷᱟᱹᱛᱤᱨ ᱛᱮ᱾ ᱟᱨ ᱴᱩᱴᱩᱨᱤ ᱵᱟᱭ ᱚᱴᱟᱜ ᱠᱷᱟᱹᱛᱤᱨ ᱛᱮ ᱛᱷᱟᱯᱟᱭ ᱠᱟᱱᱟ᱾ ᱜᱟᱛᱮ ᱠᱚ, ᱱᱚᱣᱟ ᱟᱵᱚᱣᱟᱜ ᱥᱟᱱᱛᱟᱞ ᱥᱚᱢᱟᱡᱽ ᱨᱮ ᱡᱟᱦᱟᱸ ᱪᱟᱞᱟᱣ ᱦᱤᱡᱩᱜ ᱠᱟᱱ, ᱟᱹᱰᱤ ᱫᱤᱱ ᱠᱷᱚᱱᱟᱜ ᱤᱧ ᱦᱚᱸ ᱡᱟᱦᱟᱸ ᱛᱤᱥ ᱠᱷᱚᱱ ᱧᱮᱞ ᱠᱟᱫᱟ, ᱱᱚᱣᱟ ᱴᱩᱴᱩᱨᱤ ᱚᱴᱟᱜ ᱫᱚ ᱥᱮ ᱵᱟᱹᱦᱩ ᱠᱩᱲᱤ ᱜᱮᱨ ᱠᱟᱜᱼᱟ ᱥᱮ ᱞᱮᱵᱮᱫ ᱠᱟᱜᱼᱟ, ᱟᱹᱰᱤ ᱫᱤᱱ ᱠᱷᱚᱱ ᱧᱮᱞ ᱠᱟᱫᱟ, ᱱᱚᱣᱟ ᱨᱮ ᱚᱠᱚᱭ ᱦᱚᱸ ᱵᱟᱠᱚ ᱨᱳᱠ ᱴᱳᱠ ᱠᱟᱫᱟ᱾ ᱟᱨ ᱛᱤᱦᱤᱧ ᱦᱟᱹᱵᱤᱡ ᱫᱚ ᱵᱟᱝ ᱨᱳᱠ ᱴᱳᱠ ᱡᱟᱹᱨᱩᱲ ᱠᱟᱱᱟ᱾ ᱱᱚᱣᱟ ᱫᱚ ᱢᱤᱫᱴᱮᱡ ᱥᱟᱯᱱᱟ ᱠᱟᱱᱟ ᱡᱮ ᱢᱤᱫᱴᱮᱡ ᱠᱩᱲᱤ ᱜᱤᱫᱽᱨᱟᱹᱣᱟᱜ, ᱡᱮ ᱤᱧ ᱨᱮᱱ ᱡᱟᱶᱟᱭ ᱯᱷᱟᱨᱥᱴ ᱨᱮ ᱛᱤᱱᱟᱹᱜ ᱫᱩᱞᱟᱹᱲ ᱫᱤᱧ ᱠᱟᱱᱟ ᱢᱮᱱᱛᱮ, ᱚᱱᱟ ᱟᱴᱠᱟᱨᱚᱜ ᱠᱟᱱᱟ᱾ ᱱᱚᱣᱟ ᱟᱴᱠᱟᱨᱚᱜ ᱠᱟᱱᱟ ᱵᱚᱞᱮ ᱤᱧ ᱡᱟᱶᱟᱭ ᱛᱤᱱᱟᱹᱜ ᱫᱩᱞᱟᱹᱲ ᱫᱤᱧ ᱠᱟᱱᱟ ᱯᱷᱟᱨᱥᱴ ᱨᱮ, ᱵᱚᱞᱮ ᱱᱚᱣᱟ ᱜᱮᱨ ᱠᱟᱜᱼᱟᱭ ᱥᱟᱥᱟᱝ ᱠᱤᱪᱨᱤᱡ ᱟᱨ ᱥᱮ ᱞᱮᱵᱮᱫ ᱠᱟᱜᱼᱟᱭ, ᱢᱟᱱᱮ ᱡᱳᱨ ᱞᱟᱜᱟᱣ ᱵᱚᱞᱮ ᱤᱧ ᱵᱟᱠᱷᱨᱟ ᱛᱮ ᱛᱤᱱᱟᱹᱜ ᱫᱟᱲᱮᱭᱟᱜᱼᱟ ᱢᱮᱱᱛᱮ ᱚᱱᱟᱭ ᱟᱴᱠᱟᱨᱮᱫ ᱠᱟᱱ ᱛᱟᱭᱟ᱾ ᱟᱨ ᱚᱱᱟ ᱡᱤᱱᱤᱥ ᱜᱮ ᱵᱟᱭ ᱪᱮᱠᱟ ᱞᱮᱫᱟ ᱱᱩᱭ ᱡᱟᱶᱟᱭ ᱠᱚᱲᱟ ᱫᱚ, ᱪᱮᱴᱨᱟ ᱵᱚᱦᱚᱜ ᱡᱟᱶᱟᱭ ᱠᱚᱲᱟ ᱫᱚ᱾ ᱟᱨ ᱩᱱᱤ ᱫᱚ ᱰᱟᱭᱨᱮᱠᱴ ᱥᱤᱸᱫᱩᱨ ᱩᱰᱩᱠ ᱠᱟᱛᱮ ᱪᱤᱠᱟᱹᱭ ᱠᱟᱱᱟ, ᱥᱤᱸᱫᱩᱨᱟᱭ ᱠᱟᱱᱟ᱾ ᱟᱵᱚᱣᱟᱜ ᱡᱚᱛᱚᱣᱟᱜ, ᱟᱵᱚᱣᱟᱜ ᱨᱤᱛᱤ ᱨᱮᱣᱟᱡᱽ ᱞᱮᱠᱟᱜᱮ ᱡᱟᱦᱟᱸ ᱢᱚᱬᱮ ᱜᱚᱴᱮᱡ ᱩᱞ ᱥᱟᱠᱟᱢ ᱛᱮ ᱪᱷᱤᱴᱠᱟᱹᱣᱟᱭ ᱠᱟᱱ ᱜᱮᱭᱟᱭ᱾ ᱢᱮᱱᱠᱷᱟᱱ ᱜᱟᱛᱮ ᱠᱚ, ᱞᱟᱥᱴ ᱪᱤᱠᱟᱹᱭᱮᱱᱟ, ᱟᱨ ᱩᱱᱤ ᱥᱤᱸᱫᱩᱨ ᱩᱰᱩᱠ ᱠᱟᱛᱮ ᱡᱩᱫᱤ ᱥᱤᱸᱫᱩᱨᱮ ᱞᱟᱜᱟᱣ ᱠᱟᱱᱟ᱾ ᱢᱮᱱᱠᱷᱟᱱ ᱩᱱᱤ ᱫᱚ ᱦᱤᱲᱤᱧ ᱠᱟᱫᱟ ᱡᱮ ᱴᱩᱴᱩᱨ ᱚᱴᱟᱜ ᱠᱟᱛᱮ ᱜᱮ ᱦᱟᱸᱜ ᱥᱤᱸᱫᱩᱨ ᱫᱚ ᱞᱟᱜᱟᱣᱟᱭ ᱡᱟᱹᱨᱩᱲ ᱠᱟᱱᱟ᱾ ᱢᱮᱱᱠᱷᱟᱱ ᱜᱟᱛᱮ ᱠᱚ ᱞᱟᱹᱭ ᱯᱮᱭᱟ, ᱱᱩᱭ ᱫᱚ ᱥᱤᱸᱫᱩᱨ ᱨᱮᱱᱟᱜ ᱴᱩᱴᱩᱨ ᱫᱚ ᱵᱟᱭ ᱚᱴᱟᱜ ᱠᱟᱱ ᱛᱟᱭᱟ ᱟᱨ ᱥᱤᱸᱫᱩᱨ ᱞᱟᱜᱟᱣᱟᱭ ᱠᱟᱱᱟ᱾ ᱟᱨ ᱡᱚᱠᱷᱚᱱ ᱥᱤᱸᱫᱩᱨ ᱵᱟᱠᱷᱨᱟ ᱛᱤ ᱞᱟᱦᱟ ᱠᱮᱫᱟ, ᱢᱮᱱᱠᱷᱟᱱ ᱩᱱᱤ ᱵᱟᱹᱦᱩ ᱠᱩᱲᱤ ᱢᱟ ᱟᱡ ᱥᱟᱯᱲᱟᱣ ᱟᱠᱟᱱ ᱛᱟᱦᱮᱸ ᱠᱟᱱᱟ, ᱡᱟᱦᱟᱸ ᱠᱩᱲᱤ ᱢᱟ ᱥᱟᱯᱲᱟᱣ ᱟᱠᱟᱱ ᱛᱟᱦᱮᱸ ᱠᱟᱱᱟ ᱡᱮ ᱤᱧ ᱡᱟᱶᱟᱭ ᱫᱚ ᱦᱟᱸᱜ ᱚᱴᱟᱜ ᱛᱤᱧᱟ, ᱚᱱᱟᱛᱮ ᱞᱮᱵᱮᱫ ᱡᱩᱴᱤᱡ ᱠᱟᱛᱮ ᱵᱷᱤᱰᱤᱭᱳ ᱨᱮᱵᱚᱱ ᱧᱮᱞ ᱠᱮᱫ ᱜᱮᱭᱟ, ᱵᱩᱜᱤᱛᱮ ᱥᱟᱵ ᱡᱩᱴᱤᱡᱚᱜ ᱠᱟᱱᱟ, ᱵᱚᱞᱮ ᱴᱩᱴᱩ ᱡᱩᱴᱤᱡᱚᱜ ᱠᱟᱱᱟ᱾ ᱩᱱᱤ ᱥᱟᱯᱱᱟ ᱛᱟᱦᱮᱸ ᱠᱟᱱ ᱛᱟᱭᱟ ᱜᱟᱛᱮ ᱠᱚ᱾ ᱟᱨ ᱚᱱᱟ ᱥᱟᱯᱱᱟ ᱫᱚ ᱩᱱᱤ ᱠᱩᱲᱤ ᱫᱚ ᱢᱤᱫ ᱥᱮᱠᱮᱱᱰ ᱨᱮ, ᱩᱱᱤ ᱠᱚᱲᱟ ᱫᱚ ᱢᱤᱫ ᱥᱮᱠᱮᱱᱰ ᱨᱮ ᱵᱟᱹᱲᱤᱡ ᱠᱮᱫ ᱛᱟᱭᱟ ᱥᱮ ᱨᱟᱹᱯᱩᱫ ᱠᱮᱫ ᱛᱟᱭᱟ᱾ ᱟᱨ ᱩᱱᱤ ᱫᱚ ᱛᱷᱟᱯᱟ ᱠᱮᱫᱮᱭᱟ᱾ ᱟᱨ ᱵᱚᱱ ᱧᱮᱞ ᱠᱮᱫᱮᱭᱟ ᱪᱮᱫ ᱞᱮᱠᱟ ᱵᱚᱞᱮ ᱴᱩᱴᱩᱨ ᱚᱴᱟᱜ ᱮᱱᱟᱭ ᱟᱨ ᱦᱟᱱᱛᱮ ᱱᱟᱛᱮ ᱠᱚᱭᱚᱜ ᱠᱮᱫᱟ, ᱵᱚᱞᱮ ᱚᱠᱚᱭ ᱛᱷᱟᱯᱟ ᱠᱤᱫᱤᱧᱟ᱾ ᱟᱨ ᱧᱮᱞ ᱫᱟ ᱥᱟᱢᱱᱮ ᱨᱮ ᱟᱡ ᱡᱟᱶᱟᱭ ᱜᱮ ᱢᱮᱱᱟᱭᱟ, ᱩᱱᱤ ᱟᱭᱟᱜ ᱞᱮᱵᱮᱞ ᱨᱮ ᱡᱟᱦᱟᱸ ᱩᱥᱩᱞ ᱛᱟᱦᱮᱸ ᱠᱟᱱ ᱚᱸᱰᱮ ᱜᱮ ᱛᱷᱟᱯᱟ ᱠᱮᱫᱮᱭᱟᱭ᱾ ᱟᱨ ᱩᱱᱤ ᱴᱷᱤᱠ ᱜᱟᱛᱮ ᱠᱚ, ᱵᱩᱡᱷᱟᱹᱣ ᱫᱟᱲᱮᱭᱟᱜ ᱠᱟᱱᱟ ᱡᱟᱶᱟᱭ ᱠᱚᱲᱟ ᱯᱩᱨᱟᱹ ᱛᱮ ᱛᱤᱱᱟᱹᱜ ᱪᱮᱫ ᱢᱮᱱ ᱥᱟᱱᱟᱭᱮᱫ ᱵᱚᱱᱟ, ᱱᱩᱭ ᱴᱟᱠᱞᱟ ᱡᱟᱶᱟᱭ ᱠᱷᱟᱹᱛᱤᱨ, ᱡᱟᱶᱟᱭ ᱠᱚᱲᱟ ᱠᱷᱟᱹᱛᱤᱨ ᱛᱮ᱾ ᱤᱧᱟᱹᱜ ᱢᱮᱱ ᱫᱚ, ᱤᱧᱟᱹᱜ ᱚᱯᱤᱱᱤᱭᱚᱱ ᱠᱟᱱ ᱛᱟᱭᱟ, ᱱᱩᱭ ᱡᱟᱶᱟᱭ ᱠᱚᱲᱟ ᱫᱚ ᱚᱸᱰᱮ ᱛᱚᱯᱟᱜ ᱡᱟᱹᱨᱩᱲ ᱠᱟᱱᱟ ᱵᱚᱞᱮ, ᱡᱮ ᱚᱱᱟ ᱫᱩᱞᱟᱹᱲ ᱥᱮ ᱵᱟᱯᱞᱟ ᱥᱟᱹᱜᱟᱹᱭ ᱫᱚ ᱛᱚᱯᱟᱜ ᱡᱟᱹᱨᱩᱲ ᱠᱟᱱᱟ᱾ ᱮᱱᱛᱮ ᱱᱩᱭ ᱠᱩᱲᱤᱭᱟᱜ ᱡᱤᱱᱫᱮᱜᱤ ᱫᱚ ᱥᱮ ᱱᱩᱭ ᱯᱷᱤᱭᱩᱪᱟᱨ ᱫᱚ ᱧᱮᱞᱚᱜ ᱠᱟᱱᱟ ᱧᱩᱛ ᱮᱱ ᱛᱟᱭᱟ ᱱᱚᱸᱰᱮ ᱠᱷᱚᱱᱟᱜ ᱜᱮ᱾ ᱯᱟᱹᱦᱤᱞ ᱧᱟᱯᱟᱢ ᱨᱮ ᱫᱟᱹᱣᱲᱟᱹ ᱪᱮᱛᱟᱱ ᱨᱮ ᱡᱮ ᱫᱤᱥᱚᱢ ᱦᱚᱲ ᱥᱟᱢᱟᱝ ᱨᱮ ᱡᱚᱠᱷᱚᱱ ᱥᱤᱸᱫᱩᱨ ᱫᱮ ᱠᱟᱱ ᱛᱟᱦᱮᱱᱟ, ᱩᱱ ᱥᱚᱢᱚᱭ ᱜᱮ ᱟᱭᱟᱜ ᱫᱩᱞᱟᱹᱲ ᱡᱮ ᱟᱭᱟᱜ ᱡᱟᱦᱟᱸ ᱨᱟᱸᱜᱟᱣ ᱠᱟᱱ ᱛᱟᱭ ᱥᱚᱫᱚᱨ ᱠᱮᱫᱟᱭ᱾ ᱟᱨ ᱱᱩᱭ ᱠᱚᱲᱟ ᱛᱤᱱᱟᱹᱜ ᱨᱟᱸᱜᱟᱜ ᱠᱚᱲᱟ ᱠᱟᱱᱟᱭ, ᱟᱨ ᱵᱩᱡᱷᱟᱹᱣ ᱫᱟᱲᱮᱭᱟᱜ ᱵᱚᱱ᱾ ᱟᱨ ᱱᱩᱭ ᱫᱚ ᱪᱮᱫ, ᱱᱩᱭᱟᱜ ᱯᱷᱤᱭᱩᱪᱟᱨ ᱪᱮᱫ, ᱱᱩᱠᱤᱱ ᱢᱚᱡᱽ ᱛᱮᱠᱤᱱ ᱥᱚᱝᱥᱟᱨ ᱫᱟᱲᱮᱭᱟᱜᱼᱟ, ᱵᱟᱹᱠᱤᱱ ᱥᱚᱝᱥᱟᱨ ᱫᱟᱲᱮᱭᱟᱜᱼᱟ? ᱟᱨ ᱱᱤᱛᱚᱜ ᱤᱱᱟᱹᱜ ᱦᱚᱲ ᱥᱟᱢᱟᱝ ᱨᱮ ᱫᱟᱞ ᱫᱟᱲᱮᱭᱟᱭ ᱠᱟᱱᱟ, ᱜᱚᱜᱚ ᱵᱟᱵᱟ ᱥᱟᱢᱟᱝ ᱨᱮ, ᱯᱮᱲᱟ ᱯᱨᱚᱵᱷᱩ ᱛᱟᱞᱟᱨᱮ, ᱟᱨ ᱛᱚ ᱟᱹᱠᱤᱱ ᱠᱚᱫᱚ ᱪᱮᱫ ᱠᱤᱱ ᱪᱤᱠᱟᱹᱭᱟ, ᱵᱩᱡᱽ ᱫᱟᱲᱮᱭᱟᱜ ᱠᱟᱱᱟ ᱵᱚ, ᱵᱩᱡᱽ ᱫᱟᱲᱮᱭᱟᱜ ᱠᱟᱱ ᱜᱮᱭᱟ ᱵᱚᱱ ᱛᱚ᱾ ᱟᱨ ᱱᱤᱛᱚᱜ ᱚᱱᱟᱜᱤᱧ ᱢᱮᱱᱫᱟ, ᱡᱮᱢᱚᱱ ᱱᱚᱝᱠᱟᱱᱟᱜ ᱫᱩᱞᱟᱹᱲ ᱥᱟᱹᱜᱟᱹᱭ ᱫᱚ ᱛᱚᱯᱟᱜ ᱡᱟᱹᱨᱩᱲ ᱠᱟᱱᱟ᱾ ᱟᱨ ᱡᱟᱦᱟᱸᱭ ᱨᱟᱭᱵᱟᱨ ᱠᱟᱜ, ᱩᱱᱤ ᱦᱚᱸ ᱟᱹᱰᱤ ᱰᱟᱲᱚᱢ ᱡᱟᱹᱨᱩᱲ ᱠᱟᱱᱟ, ᱪᱮᱫᱟᱜ ᱱᱚᱝᱠᱟᱱ ᱡᱟᱭᱜᱟ ᱨᱮᱢ ᱨᱟᱭᱵᱟᱨ ᱫᱟ? ᱪᱟᱦᱮ ᱡᱟᱦᱟᱸᱭ ᱠᱚᱲᱟ ᱜᱮᱭᱟᱱ ᱵᱟᱹᱱᱩᱜ ᱛᱟᱭᱟ, ᱥᱚᱝᱥᱟᱨ ᱡᱟᱹᱨᱩᱲ ᱨᱮᱭᱟᱜ ᱪᱮᱫ ᱡᱟᱹᱨᱩᱲ? ᱥᱚᱝᱥᱟᱨ ᱪᱤᱠᱟᱹᱛᱮᱢ ᱪᱟᱞᱟᱣᱟ? ᱱᱤᱛᱚᱜ ᱡᱩᱜᱽ ᱨᱮ ᱡᱟ ᱢᱟᱦᱜᱟᱭ ᱡᱟᱢᱟᱱᱟ ᱦᱮᱡ ᱠᱟᱱᱟ, ᱱᱚᱣᱟ ᱪᱤᱠᱟᱹᱛᱮ ᱠᱤᱱ ᱪᱟᱞᱟᱣᱟ? ᱱᱚᱣᱟ ᱫᱚ ᱟᱹᱰᱤ ᱜᱟᱹᱞᱛᱤ ᱠᱟᱱᱟ᱾ ᱡᱮᱢᱚᱱ ᱱᱚᱝᱠᱟᱱᱟᱜ ᱡᱟᱭᱜᱟ ᱨᱮ ᱟᱞᱚᱵᱚᱱ ᱨᱟᱭᱵᱟᱨ, ᱟᱨ ᱱᱚᱝᱠᱟᱱ ᱠᱚᱲᱟ ᱫᱚ ᱵᱟᱵᱚᱱ ᱨᱟᱭᱵᱟᱨ ᱠᱚ, ᱩᱱᱠᱩ ᱨᱟᱹᱰᱩᱣᱟᱹ ᱠᱚ ᱛᱟᱦᱮᱸ ᱦᱚᱪᱚᱱᱟᱜ ᱜᱮ᱾ ᱮᱱᱛᱮ ᱡᱟᱦᱟᱸᱭ ᱠᱩᱲᱤ ᱜᱤᱫᱽᱨᱟᱹ ᱪᱮᱛᱟᱱ ᱡᱤᱱᱫᱮᱜᱤᱢ ᱵᱚᱨᱵᱟᱫ ᱛᱟᱭᱟ, ᱟᱨ ᱱᱚᱝᱠᱟᱱ ᱦᱚᱲ ᱫᱚ ᱵᱟᱝ ᱛᱟᱦᱮᱱ, ᱩᱱᱠᱩ ᱫᱚ ᱟᱠᱚ ᱨᱟᱹᱰᱩᱣᱟᱹ ᱠᱚ ᱛᱟᱦᱮᱸ ᱦᱚᱪᱚᱣᱟᱱ᱾ ᱟᱨ ᱱᱩᱭ ᱡᱟᱶᱟᱭ ᱠᱚᱲᱟ ᱫᱚ ᱴᱷᱤᱠ ᱜᱮᱭᱟ ᱜᱟᱛᱮ ᱠᱚ, ᱤᱧ ᱥᱮᱫ ᱡᱟᱦᱟᱸ ᱚᱯᱤᱱᱤᱭᱚᱱ ᱛᱟᱦᱮᱸ ᱠᱟᱱᱟ ᱟᱨ ᱡᱟᱦᱟᱸ ᱛᱤᱱᱟᱹᱜ ᱵᱟᱲᱟᱭ ᱛᱟᱦᱮᱸ ᱠᱟᱱ ᱛᱤᱧᱟᱹ, ᱤᱧ ᱥᱮᱫ ᱠᱷᱚᱱ ᱟᱯᱮᱧ ᱞᱟᱹᱭᱟᱫ ᱯᱮᱭᱟ᱾ ᱟᱯᱮᱭᱟᱜ ᱪᱮᱫ ᱠᱚᱢᱮᱱᱴ, ᱟᱯᱮᱭᱟᱜ ᱢᱮᱱᱟᱜ ᱛᱟᱯᱮᱭᱟ ᱨᱚᱲ ᱨᱮᱭᱟᱜ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱡᱮᱢᱚᱱ ᱫᱤᱥᱚᱢ ᱦᱚᱲ ᱚᱱᱟᱧ ᱵᱟᱲᱟᱭ ᱦᱚᱪᱚ ᱠᱚ᱾ ᱥᱟᱱᱟᱢ ᱦᱚᱲ ᱟᱯᱟᱱ ᱟᱹᱯᱤᱱ ᱵᱤᱪᱟᱹᱨ ᱞᱟᱹᱭ ᱡᱟᱹᱨᱩᱲ ᱠᱟᱱ ᱛᱟᱵᱚᱱᱟ ᱱᱚᱣᱟ ᱠᱚᱢᱮᱱᱴ ᱵᱚᱠᱥ ᱨᱮ᱾ ᱴᱷᱤᱠ ᱜᱮᱭᱟ ᱜᱟᱛᱮ ᱠᱚ, ᱵᱟᱯᱮ ᱠᱚᱢᱮᱱᱴ ᱠᱟᱱ ᱛᱟᱵᱚᱱᱟ, ᱚᱱᱟ ᱵᱟᱠᱷᱨᱟ ᱟᱹᱰᱤ ᱫᱩᱠ ᱤᱧ ᱟᱹᱭᱠᱟᱹᱣ ᱮᱫᱟ᱾ ᱟᱨ ᱡᱩᱫᱤ ᱯᱮ ᱠᱩᱥᱤᱭᱟᱜ ᱫᱚ ᱞᱟᱭᱤᱠ ᱯᱮ, ᱟᱨ ᱯᱮ ᱠᱩᱥᱤᱭᱟᱜ ᱫᱚ ᱰᱤᱥᱞᱟᱭᱤᱠ ᱯᱮ, ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱴᱷᱤᱠ ᱜᱮᱭᱟ, ᱢᱟ ᱟᱪᱪᱷᱟ, ᱡᱚᱦᱟᱨ᱾